ᱧᱮᱞ ᱞᱮᱠᱷᱟᱡ ᱦᱟᱱᱛᱮ ᱠᱷᱚᱡ, ᱫᱟᱹᱠᱷᱤᱱ ᱱᱟᱠᱷᱟ ᱠᱷᱚᱡ ᱛᱷᱚᱲᱟ ᱜᱟᱱ ᱥᱤᱫᱷᱟᱹ ᱦᱮᱡ ᱠᱟᱛᱮ ᱱᱚᱰᱮ ᱟᱹᱰᱤ ᱟᱪᱠᱟ ᱜᱮ ᱯᱚᱪᱷᱤᱢ ᱱᱟᱠᱷᱟ ᱟᱹᱪᱩᱨ ᱠᱟᱱᱟ ᱟᱨ ᱚᱱᱟ ᱥᱮᱫ ᱞᱮᱠᱟᱛᱮ ᱱᱚᱰᱮ ᱨᱳᱰ ᱮᱠᱥᱤᱰᱮᱱᱴ ᱦᱩᱭ ᱠᱟᱱᱟ ᱢᱮᱱᱛᱮ ᱵᱩᱡᱷᱟᱹᱜ ᱠᱟᱱᱟ᱾ ᱟᱨ ᱵᱤᱥᱮᱥ ᱜᱮ ᱱᱚᱰᱮ ᱦᱚᱲ ᱢᱮᱱᱟᱜ ᱠᱚᱣᱟ, ᱨᱟᱝᱜᱤᱜᱷᱩᱴᱩ ᱴᱚᱴᱷᱟ ᱨᱮᱱ ᱦᱚᱲ ᱱᱚᱰᱮ ᱠᱚ ᱧᱮᱞᱚᱜ ᱠᱟᱱᱟ᱾ ᱤᱧ ᱠᱮᱢᱮᱨᱟ ᱯᱟᱨᱥᱚᱱ ᱩᱫᱩᱜ ᱞᱟᱹᱜᱤᱫ ᱤᱧ ᱱᱮᱦᱚᱨᱟᱭ ᱠᱟᱱᱟ᱾ ᱟᱭᱰᱤᱭᱟ ᱯᱟᱥᱮᱡ ᱚᱱᱠᱟ 9ᱴᱟ 10ᱴᱟ ᱞᱮᱠᱟ᱾ ᱦᱮᱸ᱾ ᱟᱨ ᱦᱟᱺᱰᱤ ᱧᱩ ᱠᱟᱛᱮ ᱯᱟᱥᱮᱡ᱾ ᱦᱮᱸ, ᱦᱟᱺᱰᱤ ᱧᱩ ᱠᱟᱛᱮ ᱚᱱᱠᱟᱢ ᱟᱭᱰᱤᱭᱟᱭᱮᱫᱟ? ᱟᱭᱰᱤᱭᱟ ᱫᱟᱹᱧ᱾ ᱦᱮᱸ? ᱦᱟᱺᱰᱤ ᱧᱩ ᱠᱟᱛᱮ᱾ ᱦᱮᱸ, ᱪᱤᱠᱟᱹᱛᱮ ᱚᱱᱠᱟ ᱫᱚᱢ ᱟᱭᱰᱤᱭᱟᱭᱮᱫᱟ? ᱢᱟᱱᱮ ᱪᱮᱫᱟᱜ ᱮᱱᱛᱮ ᱟᱞᱮ ᱟᱹᱛᱩ ᱤᱫᱤ ᱞᱮᱱᱟ ᱵᱟᱭᱤᱠ ᱛᱮ᱾ ᱦᱮᱸ᱾ ᱧᱮᱞ ᱞᱮᱫᱟ᱾ ᱦᱮᱸ᱾ ᱧᱤᱫᱟᱹ᱾ ᱧᱤᱫᱟᱹ᱾ ᱦᱮᱸ᱾ ᱟᱪᱪᱷᱟ᱾ ᱛᱟᱦᱞᱮ ᱩᱱᱤ ᱫᱚ ᱠᱚᱱᱴᱨᱳᱞ ᱫᱚ ᱵᱟᱭ ᱫᱟᱲᱮᱭᱟᱫᱟ ᱯᱟᱥᱮᱡ᱾ ᱦᱮᱸ᱾ ᱚᱱᱟ ᱛᱚ ᱚᱱᱠᱟ ᱦᱩᱭ ᱠᱟᱱᱟ᱾ ᱟᱪᱪᱷᱟ, ᱪᱮᱫ ᱞᱮᱠᱟᱢ ᱟᱹᱭᱠᱟᱹᱣ ᱫᱟ? ᱱᱩᱭ ᱦᱚᱲ ᱪᱮᱫ ᱠᱚ ᱢᱮᱱᱫᱟ, ᱵᱟᱧᱪᱟᱣ ᱜᱮ ᱢᱮᱱᱟᱭᱟ ᱥᱮ ᱵᱟᱝ, ᱩᱱᱤ ᱫᱚ ᱵᱟᱝ, ᱜᱚᱡ ᱮᱱᱟ᱾ ᱦᱮᱸ? ᱪᱟᱵᱟᱭᱮᱱᱟ᱾ ᱪᱟᱵᱟᱭᱮᱱᱟ ᱥᱮ ᱵᱟᱝ? ᱦᱮᱸ, ᱡᱤᱣᱤ ᱫᱚ ᱪᱟᱞᱟᱣ ᱮᱱ ᱛᱟᱭᱟ᱾ ᱦᱮᱸ? ᱪᱟᱞᱟᱣ ᱮᱱ ᱛᱟᱭᱟ᱾ ᱟᱪᱪᱷᱟ, ᱟᱪᱪᱷᱟ, ᱟᱪᱪᱷᱟ᱾ ᱞᱟᱛᱟᱨ ᱠᱷᱚᱡ ᱤᱭᱟᱹ ᱢᱮ, ᱞᱟᱛᱟᱨ ᱠᱷᱚᱡ, ᱞᱟᱛᱟᱨ ᱠᱷᱚᱡ ᱤᱭᱟᱹ ᱢᱮ᱾ ᱚᱸᱰᱮᱢ ᱫᱮᱠᱷᱟᱣ ᱠᱮᱫᱟ, ᱦᱟᱝ? ᱤᱭᱟᱹ ᱰᱨᱟᱭᱵᱷᱟᱨ ᱛᱟᱹᱭᱱᱟ ᱡᱮ ᱦᱚᱱᱫᱟᱨ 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 ᱦᱟᱥᱟ ᱞᱟᱝ ᱧᱩ ᱠᱚ ᱡᱩᱫᱤ ᱤᱱᱤ ᱱᱟᱦᱟᱞᱟ᱾ ᱦᱮᱸ? ᱡᱟᱹᱯᱩᱫ ᱯᱩᱨᱟᱹ ᱱᱤ ᱵᱤᱦᱟᱨ ᱡᱟᱣᱟ᱾ ᱦᱚᱸ, ᱵᱚᱞᱚ, ᱰᱟᱭᱨᱮᱠᱴ ᱦᱮᱡ ᱠᱟᱱᱟ ᱨᱩᱭ᱾ ᱤᱱᱤ, ᱦᱮᱸ? ᱦᱮᱸ, ᱱᱟᱣᱟ ᱜᱮ ᱚᱲᱟᱜ ᱠᱤᱱ ᱵᱟᱹᱜᱤ ᱠᱮᱫᱟ᱾ ᱤᱱᱤ ᱞᱮᱠᱟ ᱦᱩᱭ ᱞᱮᱱ ᱡᱮ ᱟᱵᱨᱟᱢ ᱞᱮᱠᱟ, ᱵᱟᱝ ᱨᱩᱭ᱾ ᱢᱟᱱᱮ ᱢᱚᱞᱚᱝ ᱠᱮ ᱫᱤᱞ ᱨᱮ᱾ ᱟᱵᱨᱟᱢ ᱫᱚ ᱮᱥᱮᱞ ᱧᱚᱜ ᱜᱮ᱾ ᱚᱠᱟᱴᱮᱢ ᱢᱮᱱᱛᱮ ᱩᱰᱩᱠ ᱞᱮᱱᱟ? ᱵᱟᱥᱵᱮᱲᱤ᱾ ᱵᱟᱥᱵᱮᱲᱤ ᱢᱮᱱᱛᱮ? ᱦᱮᱸ᱾ ᱟᱢ ᱫᱚᱢ ᱚᱠᱚᱭ ᱠᱟᱱᱟ ᱩᱱᱤ ᱨᱮᱱ? ᱟᱡ ᱵᱟᱹᱵᱩ᱾ ᱟᱡ ᱵᱟᱹᱵᱩ ᱠᱟᱱᱟ, ᱦᱟᱝ? ᱪᱮᱫ ᱛᱟᱭ ᱧᱩᱛᱩᱢ? ᱟᱵᱨᱟᱦᱟᱢ ᱢᱩᱨᱢᱩ᱾ ᱛᱤᱱᱟᱹᱜ ᱜᱟᱱ ᱩᱢᱮᱨ ᱦᱩᱭᱩᱜ ᱠᱟᱱ ᱛᱟᱭᱟ? 42 ᱜᱟᱱ ᱥᱮ᱾ 42 ᱜᱟᱱ᱾ ᱛᱤᱱᱟᱹᱜ ᱜᱤᱫᱽᱨᱟᱹ ᱢᱮᱱᱟᱜ ᱠᱚᱣᱟ? ᱞᱟᱦᱟ ᱟᱭᱳ ᱨᱮᱱ ᱯᱩᱱᱭᱟ ᱢᱮᱱᱟᱜ ᱠᱚᱣᱟ, ᱟᱨ ᱛᱟᱭᱱᱚᱢ ᱟᱪᱪᱷᱟ, ᱟᱪᱪᱷᱟ᱾ ᱵᱟᱨᱭᱟ᱾ ᱟᱛᱳ ᱫᱚ ᱪᱮᱫ ᱠᱟᱱᱟ? ᱥᱤᱞᱯᱩᱨ᱾ ᱛᱤᱱᱟᱹᱜ ᱫᱚᱞ ᱥᱚᱝᱜᱚᱴᱷᱚᱱ ᱥᱟᱞᱟᱜ ᱡᱚᱲᱟᱣ ᱛᱟᱦᱮᱸ ᱠᱟᱱᱟ? STF ᱨᱮ᱾ ᱴᱷᱤᱠ ᱜᱮᱭᱟ᱾